ᱥᱟᱱᱟᱢ ᱠᱚ ᱡᱚᱦᱟᱨ᱾ ᱟᱨᱦᱚᱸ ᱱᱤᱭᱟᱹ ᱚᱠᱛᱮ ᱨᱮ ᱟᱨ ᱢᱤᱫᱴᱮᱱ ᱵᱷᱤᱰᱤᱭᱳ ᱟᱱᱛᱮ ᱛᱮᱦᱮᱧ ᱱᱚᱰᱮ ᱟᱥᱩ ᱚᱯᱷᱤᱥ ᱨᱮ ᱠᱟᱛᱷᱟ ᱜᱟᱯᱟᱞᱢᱟᱨᱟᱣ ᱞᱟᱹᱜᱤᱫ ᱞᱮ ᱦᱟᱛᱟᱣ ᱠᱮᱫᱟ᱾ ᱟᱵᱚ ᱥᱟᱱᱟᱢ ᱠᱚᱵᱚᱱ ᱵᱟᱲᱟᱭᱟ, ᱱᱤᱭᱟᱹ ᱠᱚ ᱫᱤᱱ ᱫᱚ ᱟᱥᱟᱢ ᱥᱤᱠᱥ ᱥᱤᱰᱩᱞ ᱮᱨᱤᱭᱟ ᱨᱮᱭᱟᱜ ᱥᱯᱮᱥᱟᱞ ᱴᱮᱴ ᱨᱮᱭᱟᱜ ᱯᱷᱨᱚᱢ ᱯᱷᱤᱞᱟᱯ ᱠᱚ ᱪᱟᱞᱟᱜ ᱠᱟᱱᱟ᱾ ᱪᱟᱞᱟᱣᱮᱱ 5 ᱢᱟᱨᱪ ᱠᱷᱚᱱ ᱮᱦᱚᱵ ᱠᱟᱛᱮ 25 ᱢᱟᱨᱪ ᱫᱷᱟᱹᱵᱤᱡ ᱱᱚᱣᱟ ᱯᱷᱨᱚᱢ ᱯᱷᱤᱞᱟᱯ ᱮᱦᱚᱵᱚᱜᱼᱟ᱾ ᱟᱨ ᱱᱤᱛᱚᱜ ᱟᱵᱚᱣᱟᱜ ᱛᱮᱦᱮᱧᱟᱜ ᱫᱤᱱ ᱠᱷᱚᱱ ᱦᱤᱥᱟᱹᱵ ᱞᱮᱠᱷᱟᱱ 10 ᱫᱤᱱ ᱦᱚᱸ ᱟᱵᱚᱣᱟᱜ ᱦᱟᱛ ᱨᱮ ᱵᱟᱹᱱᱩᱜᱼᱟ᱾ ᱚᱱᱟ ᱠᱷᱟᱹᱛᱤᱨ ᱛᱮ ᱛᱤᱱᱟᱹᱜ ᱦᱚᱲ ᱥᱯᱮᱥᱟᱞ ᱴᱮᱴ ᱞᱟᱹᱜᱤᱫ ᱯᱷᱨᱚᱢ ᱵᱟᱵᱚᱱ ᱯᱷᱤᱞᱟᱯ ᱠᱟᱫᱟ, ᱟᱹᱰᱤ ᱩᱥᱟᱹᱨᱟ ᱵᱚᱱ ᱯᱷᱤᱞᱟᱯᱟ᱾ ᱛᱷᱚᱲᱟ ᱜᱟᱱ ᱚᱱᱟ ᱵᱤᱥᱚᱭ ᱛᱮ ᱜᱟᱭᱤᱰᱞᱟᱭᱤᱱ ᱟᱨ ᱢᱤᱫ ᱫᱚᱢ ᱫᱤᱥᱟᱹ ᱨᱩᱣᱟᱹᱲ ᱯᱮ ᱥᱟᱱᱟᱭᱮᱫᱤᱧ ᱠᱟᱱᱟ᱾ ᱛᱮᱦᱮᱧ ᱟᱯᱟᱨ ᱯᱨᱟᱭᱢᱟᱨᱤ ᱟᱨ ᱞᱳᱣᱟᱨ ᱯᱨᱟᱭᱢᱟᱨᱤ, ᱱᱚᱣᱟ ᱵᱟᱱᱟᱨ ᱯᱨᱟᱭᱢᱟᱨᱤ ᱨᱮᱭᱟᱜ ᱯᱷᱨᱚᱢ ᱯᱷᱤᱞᱟᱯ ᱫᱚ ᱪᱟᱞᱟᱜ ᱠᱟᱱᱟ᱾ ᱟᱨ 25 ᱢᱟᱨᱪ ᱫᱷᱟᱹᱵᱤᱡ ᱛᱮᱭᱟᱜ ᱱᱚᱣᱟ ᱯᱷᱨᱚᱢ ᱯᱷᱤᱞᱟᱯ ᱪᱟᱞᱟᱜᱼᱟ᱾ ᱱᱚᱣᱟ ᱯᱷᱨᱚᱢ ᱯᱷᱤᱞᱟᱯ ᱨᱮ ᱦᱟᱭᱟᱨ ᱥᱮᱠᱮᱱᱰᱟᱨᱤ ᱟᱨ ᱜᱨᱮᱡᱩᱭᱮᱴ ᱞᱮᱵᱮᱞ, ᱵᱟᱱᱟᱨ ᱞᱮᱵᱮᱞ ᱨᱮᱭᱟᱜ ᱜᱮ 45 ᱢᱟᱨᱠᱥ, ᱚᱠᱚᱭ ᱠᱚᱣᱟᱜ ᱯᱟᱨᱥᱮᱱᱴᱮᱡᱽ 45 ᱯᱟᱨᱥᱮᱱᱴᱮᱡᱽ ᱢᱮᱱᱟᱜ ᱛᱟᱠᱚᱣᱟ, ᱩᱱᱠᱩ ᱜᱮ ᱱᱚᱣᱟ ᱨᱮᱠᱚ ᱮᱯᱞᱟᱭ ᱫᱟᱲᱮᱭᱟᱜᱼᱟ᱾ ᱟᱨ ᱤᱱᱟᱹ ᱥᱟᱶ ᱥᱟᱶᱛᱮ ᱰᱤᱮᱞᱮᱰ ᱫᱚ ᱠᱚᱢᱯᱟᱞᱥᱟᱨᱤ ᱠᱟᱱᱟ᱾ ᱟᱨ ᱜᱨᱮᱡᱩᱭᱮᱥᱚᱱ ᱠᱚ ᱠᱚᱢᱯᱞᱤᱴ ᱠᱟᱜ, ᱩᱱᱠᱩ ᱡᱩᱫᱤ ᱡᱟᱦᱟᱸᱭ ᱠᱚ ᱵᱤᱮᱰ ᱠᱟᱜ ᱠᱷᱟᱡ, ᱵᱤᱮᱰ ᱠᱚ ᱞᱟᱹᱜᱤᱫ ᱫᱚ ᱟᱨᱦᱚᱸ ᱥᱩᱵᱤᱫᱷᱟ ᱢᱮᱱᱟᱜᱼᱟ᱾ ᱛᱚ ᱚᱱᱟ ᱠᱷᱟᱹᱛᱤᱨ ᱛᱮ ᱱᱤᱭᱟᱹ ᱫᱚᱢᱟᱜ ᱯᱷᱨᱚᱢ ᱯᱷᱤᱞᱟᱯ ᱦᱚᱸ ᱪᱟᱞᱟᱣᱮᱱ ᱵᱚᱪᱷᱚᱨ ᱨᱮᱭᱟᱜ ᱯᱷᱨᱚᱢ ᱯᱷᱤᱞᱟᱯ ᱞᱮᱠᱟ ᱠᱟᱱ ᱜᱮᱭᱟ᱾ 350 ᱴᱟᱠᱟ ᱠᱟᱱᱟ ᱯᱷᱨᱚᱢ ᱯᱷᱤᱞᱟᱯ, ᱟᱨ ᱵᱟᱱᱟᱨ ᱜᱮᱢ ᱪᱮᱠᱟᱭ ᱠᱷᱟᱱ ᱠᱚ ᱯᱷᱤᱞᱟᱯ ᱠᱷᱟᱡ ᱫᱚ 700 ᱴᱟᱠᱟ ᱠᱟᱱᱟ᱾ ᱛᱚ ᱚᱱᱟ ᱠᱷᱟᱹᱛᱤᱨ ᱛᱮ ᱪᱟᱞᱟᱣᱮᱱ ᱟᱥᱟᱢ ᱴᱮᱴ ᱚᱠᱚᱭ ᱠᱚᱵᱚᱱ ᱚᱞ ᱞᱮᱫ, ᱮᱱᱠᱷᱟᱱ ᱯᱟᱥ ᱞᱮᱫᱟ ᱵᱚᱱ, ᱪᱟᱹᱠᱨᱤ ᱵᱟᱵᱚᱱ ᱧᱟᱢ ᱫᱟᱲᱮᱭᱟᱫᱟ, ᱚᱱᱟ ᱯᱟᱨᱥᱮᱱᱴᱮᱡᱽ ᱵᱟᱝ ᱛᱤᱭᱟᱹᱜ ᱞᱮᱱᱟ᱾ ᱢᱮᱱᱠᱷᱟᱱ ᱱᱤᱭᱟᱹ ᱫᱷᱟᱣ ᱦᱚᱸ ᱯᱟᱥᱤᱝ ᱢᱟᱨᱠ ᱫᱚ 83 ᱠᱟᱱ ᱜᱮᱭᱟ, 150 ᱵᱷᱤᱛᱨᱤ ᱨᱮ᱾ ᱛᱚ ᱚᱱᱟ ᱠᱷᱟᱹᱛᱤᱨ ᱛᱮ ᱡᱮᱦᱮᱛᱩ ᱟᱥᱟᱢ ᱞᱮᱵᱮᱞ ᱨᱮᱭᱟᱜ ᱞᱟᱦᱟ ᱫᱚᱢᱟᱜ ᱴᱮᱴ ᱛᱟᱦᱮᱸ ᱠᱟᱱᱟ, ᱚᱱᱟ ᱠᱷᱟᱹᱛᱤᱨ ᱛᱮ ᱟᱭᱢᱟ ᱦᱚᱲ ᱯᱟᱥ ᱠᱟᱛᱮ ᱦᱚᱸ ᱮᱞᱤᱡᱤᱵᱚᱞ ᱵᱟᱵᱚᱱ ᱦᱩᱭ ᱞᱮᱱᱟ᱾ ᱛᱚ ᱱᱤᱭᱟᱹ ᱫᱷᱟᱣ ᱫᱚ ᱡᱮᱦᱮᱛᱩ ᱥᱤᱠᱥ ᱥᱤᱰᱩᱞ ᱨᱮᱭᱟᱜ ᱴᱮᱴ ᱠᱟᱱᱟ, ᱟᱨ ᱱᱚᱣᱟ ᱥᱤᱠᱥ ᱥᱤᱰᱩᱞ ᱨᱮᱭᱟᱜ ᱮᱨᱤᱭᱟ ᱠᱟᱨᱵᱤ ᱟᱝᱞᱚᱝ ᱜᱮᱢ ᱢᱮᱱ, ᱰᱤᱢᱟ ᱦᱟᱥᱟᱣ ᱜᱮᱢ ᱢᱮᱱ, ᱟᱨ ᱱᱚᱣᱟ ᱵᱤᱴᱤᱟᱨ ᱜᱮᱢ ᱢᱮᱱ, ᱱᱚᱰᱮ ᱡᱮᱦᱮᱛᱩ ᱥᱤᱠᱥ ᱥᱤᱰᱩᱞ ᱮᱨᱤᱭᱟ ᱨᱮ ᱡᱟᱹᱥᱛᱤ ᱴᱨᱟᱭᱵᱮᱞ ᱦᱚᱲ ᱠᱚ ᱢᱮᱱᱟᱜ ᱠᱚᱣᱟ, ᱟᱨ ᱴᱨᱟᱭᱵᱮᱞ ᱠᱚᱣᱟᱜ ᱫᱚ ᱮᱠᱥᱴᱨᱟ ᱜᱮ ᱠᱳᱴᱟ ᱛᱟᱦᱮᱱᱟ᱾ ᱚᱱᱟ ᱦᱤᱥᱟᱹᱵ ᱛᱮᱵᱚᱱ ᱧᱮᱞ ᱞᱮᱠᱷᱟᱱ ᱟᱵᱚ ᱳᱵᱤᱥᱤ ᱠᱮᱴᱟᱜᱚᱨᱤ ᱨᱮᱱ ᱠᱚ ᱞᱟᱹᱜᱤᱫ ᱦᱚᱸ ᱢᱤᱫᱴᱮᱱ ᱡᱚᱛᱷᱮᱥᱴᱚ ᱢᱤᱫᱴᱮᱱ ᱥᱩᱵᱤᱫᱷᱟ ᱱᱤᱭᱟᱹ ᱫᱚᱢ ᱜᱚᱵᱷᱢᱮᱱᱴ ᱮ ᱮᱢ ᱠᱟᱫᱟ᱾ ᱛᱚ ᱚᱱᱟ ᱠᱷᱟᱹᱛᱤᱨ ᱛᱮ ᱱᱤᱭᱟᱹ ᱚᱠᱛᱮ ᱨᱮ ᱵᱤᱥᱮᱥ ᱠᱟᱭᱛᱮ ᱡᱮᱦᱮᱛᱩ 15 ᱮᱯᱨᱤᱞ ᱚᱱᱟ ᱨᱮᱭᱟᱜ ᱮᱰᱢᱤᱴ ᱠᱟᱨᱰ ᱩᱰᱩᱠᱚᱜᱼᱟ ᱟᱨ 30 ᱮᱯᱨᱤᱞ ᱫᱚ ᱚᱱᱟ ᱨᱮᱭᱟᱜ ᱵᱤᱰᱟᱹᱣ᱾ ᱛᱤᱱᱟᱹᱜ ᱦᱚᱲ ᱵᱟᱵᱚᱱ ᱯᱷᱤᱞᱟᱯ ᱠᱟᱜ, 10 ᱫᱤᱱ ᱟᱵᱚ ᱴᱷᱮᱱ ᱥᱚᱢᱚᱭ ᱢᱮᱱᱟᱜᱼᱟ᱾ ᱚᱱᱟ 10 ᱫᱤᱱ ᱨᱮᱭᱟᱜ ᱡᱮᱢᱚᱱ ᱟᱹᱛ ᱟᱨ ᱚᱯᱥᱚᱨ ᱦᱟᱛᱟᱣ ᱠᱟᱛᱮ ᱛᱮᱦᱮᱧ ᱚᱱᱟ ᱠᱚᱵᱚᱱ ᱯᱷᱤᱞᱟᱯ᱾ ᱫᱚᱥᱟᱨ ᱠᱟᱛᱷᱟ ᱫᱚ ᱱᱚᱣᱟ ᱠᱟᱱᱟ ᱡᱮ ᱱᱚᱣᱟ ᱚᱠᱟᱴᱟᱜ 30 ᱮᱯᱨᱤᱞ ᱦᱤᱞᱳᱜ ᱚᱠᱟᱴᱟᱜ ᱴᱮᱴ ᱦᱩᱭᱩᱜᱼᱟ, ᱱᱚᱣᱟ ᱴᱮᱴ ᱞᱟᱹᱜᱤᱫ ᱟᱭᱢᱟ ᱦᱚᱲ ᱢᱟᱱᱚᱥᱤᱠ ᱵᱷᱟᱵᱮ ᱵᱟᱵᱚᱱ ᱥᱟᱯᱲᱟᱣ ᱠᱟᱱᱟ, ᱚᱱᱛᱚᱨ ᱥᱮᱫ ᱛᱮ ᱵᱟᱵᱚᱱ ᱥᱟᱯᱲᱟᱣ ᱠᱟᱱᱟ᱾ ᱱᱤᱭᱟᱹ ᱠᱚ ᱫᱤᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮ ᱟᱞᱮ ᱚᱱᱟ ᱞᱮ ᱚᱱᱩᱵᱷᱚᱵ ᱠᱟᱫᱟ᱾ ᱡᱮᱦᱮᱛᱩ ᱟᱵᱚ ᱥᱟᱱᱟᱢ ᱠᱚᱵᱚᱱ ᱵᱟᱲᱟᱭᱟ, 20 ᱢᱟᱨᱪ ᱛᱟᱹᱨᱤᱠᱷ ᱠᱷᱚᱱ ᱟᱥᱩᱣᱟᱜ ᱦᱮᱰ ᱚᱯᱷᱤᱥ ᱜᱚᱥᱟᱭᱜᱟᱸᱣ ᱨᱮ ᱢᱤᱫᱴᱮᱱ ᱯᱷᱨᱤ ᱠᱳᱪᱤᱝ ᱮᱦᱚᱵᱚᱜ ᱞᱟᱹᱜᱤᱫᱚᱜ ᱠᱟᱱᱟ᱾ 20 ᱢᱟᱨᱪ ᱠᱷᱚᱱ ᱡᱮᱦᱮᱛᱩ ᱟᱥᱩᱣᱟᱜ ᱦᱮᱰ ᱚᱯᱷᱤᱥ ᱱᱚᱣᱟ ᱜᱚᱥᱟᱭᱜᱟᱸᱣ ᱨᱮᱭᱟᱜ ᱦᱟᱵᱨᱩᱵᱤᱞ ᱨᱮ ᱠᱳᱪᱤᱝ ᱨᱮᱭᱟᱜ ᱵᱮᱵᱚᱥᱛᱷᱟ ᱮᱦᱚᱵ ᱠᱟᱱᱟ ᱟᱨ ᱚᱱᱟ ᱞᱟᱹᱜᱤᱫ ᱢᱟᱦᱟᱥᱚᱭ ᱠᱚ ᱛᱩᱞᱩᱡ ᱦᱚᱸ ᱜᱟᱞᱢᱟᱨᱟᱣ ᱪᱩᱠᱟᱹᱣ ᱠᱟᱱᱟ᱾ ᱟᱨ ᱚᱱᱟ ᱨᱟᱹᱥᱠᱟᱹ ᱠᱷᱚᱵᱚᱨ ᱟᱸᱡᱚᱢ ᱛᱮ ᱟᱭᱢᱟ ᱰᱷᱮᱨ ᱯᱨᱟᱭᱵᱷᱮᱴ ᱞᱮᱵᱮᱞ ᱨᱮᱱ, ᱥᱟᱱᱛᱟᱞᱤ ᱴᱤᱪᱟᱨ ᱞᱮᱵᱮᱞ ᱨᱮᱱ ᱟᱨ ᱨᱟᱱᱤᱝ ᱥᱴᱩᱰᱮᱱᱴ ᱠᱚ, ᱚᱠᱚᱭ ᱠᱚᱫᱚ ᱰᱤᱮᱞᱮᱰ ᱠᱚ ᱠᱚᱢᱯᱞᱤᱴ ᱠᱟᱜ, ᱩᱱᱠᱩ ᱠᱚᱦᱚᱸ ᱠᱷᱚᱵᱚᱨ ᱠᱚ ᱦᱟᱛᱟᱣᱮᱫ ᱠᱟᱱᱟ ᱥᱮᱠᱚ ᱡᱳᱜᱟᱡᱳᱜᱮᱫ ᱠᱟᱱᱟ᱾ ᱢᱮᱱᱠᱷᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱱᱚᱣᱟᱭ ᱠᱷᱚᱡᱚᱜ ᱠᱟᱱᱟ, ᱡᱮᱢᱚᱱ ᱱᱚᱣᱟ ᱯᱷᱨᱤ ᱠᱳᱪᱤᱝ ᱨᱮ ᱡᱮᱦᱮᱛᱩ ᱥᱤᱠᱥ ᱥᱤᱰᱩᱞ ᱮᱨᱤᱭᱟ ᱨᱮᱭᱟᱜ ᱴᱮᱴ ᱠᱟᱱᱟ, ᱥᱯᱮᱥᱟᱞ ᱴᱮᱴ ᱠᱟᱱᱟ, ᱚᱱᱟ ᱠᱷᱟᱹᱛᱤᱨ ᱛᱮ ᱡᱟᱹᱥᱛᱤ ᱠᱮ ᱡᱟᱹᱥᱛᱤ ᱟᱵᱚᱨᱮᱱ ᱦᱚᱲ ᱠᱚ ᱤᱱᱵᱷᱚᱞᱵᱚᱜ ᱢᱟ, ᱚᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱠᱷᱚᱡᱚᱜ ᱠᱟᱱᱟ᱾ ᱛᱚ ᱱᱤᱭᱟᱹ ᱚᱠᱛᱮ ᱨᱮ ᱡᱮᱦᱮᱛᱩ ᱪᱟᱞᱟᱣᱮᱱ ᱵᱚᱪᱷᱚᱨ ᱟᱹᱰᱤ ᱠᱚᱢ ᱥᱴᱩᱰᱮᱱᱴ ᱴᱮᱴ ᱠᱚ ᱚᱞ ᱞᱮᱫ ᱛᱟᱵᱚᱱᱟ ᱥᱮ ᱟᱹᱰᱤ ᱠᱚᱢ ᱠᱮᱱᱰᱤᱰᱮᱴ ᱴᱮᱴ ᱠᱚ ᱚᱞ ᱞᱮᱫᱟ, ᱟᱨ ᱱᱤᱭᱟᱹ ᱫᱷᱟᱣ ᱦᱚᱸ ᱟᱹᱰᱤ ᱠᱚᱢ ᱠᱚᱢ ᱠᱚ ᱵᱩᱡᱷᱟᱹᱜ ᱠᱟᱱᱟ, ᱚᱱᱟ ᱤᱭᱟᱹᱛᱮ ᱟᱞᱮᱭᱟᱜ ᱱᱮᱦᱚᱨ ᱥᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱫ ᱠᱷᱚᱱ ᱱᱮᱦᱚᱨ ᱫᱚ ᱱᱚᱣᱟ ᱠᱟᱱᱟ, ᱚᱠᱚᱭ ᱠᱚ ᱥᱟᱱᱛᱟᱞᱤ ᱴᱤᱪᱟᱨ ᱢᱮᱱᱟᱜ ᱠᱚᱣᱟ, ᱰᱤᱮᱞᱮᱰ ᱠᱚ ᱠᱚᱢᱯᱞᱤᱴ ᱠᱟᱫᱟ ᱥᱮ 45 ᱯᱟᱨᱥᱮᱱᱴᱮᱡᱽ ᱦᱚᱸ ᱢᱮᱱᱟᱜ ᱛᱟᱠᱚᱣᱟ, ᱩᱱᱠᱩ ᱦᱚᱸ ᱡᱮᱢᱚᱱ ᱠᱚ ᱮᱯᱞᱟᱭ, ᱡᱮᱢᱚᱱ ᱱᱤᱭᱟᱹ ᱫᱚᱢ ᱚᱱᱟ ᱚᱱᱛᱚᱨ ᱨᱮ ᱫᱤᱜᱫᱷᱟᱹ ᱵᱟᱝ ᱛᱟᱦᱮᱱ ᱛᱟᱠᱚ, ᱮᱯᱞᱟᱭ ᱠᱟᱛᱮ ᱦᱚᱸ ᱪᱮᱫ ᱦᱩᱭᱩᱜ ᱛᱤᱧᱟᱹ, ᱪᱟᱹᱠᱨᱤ ᱵᱟᱹᱧ ᱧᱟᱢᱟ᱾ ᱱᱤᱭᱟᱹ ᱫᱚᱢ ᱫᱚ ᱟᱹᱰᱤ ᱥᱯᱮᱥᱟᱞ ᱠᱟᱱᱟ ᱟᱨ ᱥᱯᱮᱥᱟᱞ ᱵᱷᱟᱵᱮ ᱜᱮ ᱪᱤᱱᱛᱟᱹᱭ ᱨᱮᱭᱟᱜ ᱟᱹᱰᱤ ᱡᱟᱹᱨᱩᱲ ᱢᱮᱱᱟᱜᱼᱟ᱾ ᱫᱚᱥᱟᱨ ᱫᱚ ᱦᱩᱭᱱᱟ, ᱯᱨᱟᱭᱵᱷᱮᱴ ᱞᱮᱵᱮᱞ ᱨᱮ ᱛᱤᱱᱟᱹᱜ ᱢᱟᱦᱟᱥᱚᱭ ᱠᱚ ᱠᱟᱹᱢᱤᱭᱮᱫ ᱠᱟᱱ, ᱟᱨ ᱯᱨᱟᱭᱵᱷᱮᱴ ᱞᱮᱵᱮᱞ ᱨᱮ ᱢᱟᱦᱟᱥᱚᱭ ᱠᱚ ᱠᱟᱹᱢᱤᱭᱮᱫ ᱠᱟᱱ, ᱩᱱᱠᱩ ᱦᱚᱸ ᱱᱤᱭᱟᱹ ᱫᱚᱢ ᱫᱚ ᱡᱮᱢᱚᱱ ᱪᱟᱱᱥ ᱡᱮᱢᱚᱱ ᱠᱚ ᱦᱟᱛᱟᱣ, ᱩᱱᱠᱩ ᱞᱟᱹᱜᱤᱫ ᱦᱚᱸ ᱟᱹᱰᱤ ᱤᱢᱯᱚᱨᱴᱮᱱᱴ ᱜᱮᱭᱟ᱾ ᱟᱨ ᱛᱷᱟᱨᱰ ᱫᱚ, ᱛᱮᱦᱮᱧ ᱚᱠᱚᱭ ᱜᱨᱮᱡᱩᱭᱮᱥᱚᱱ ᱠᱚᱢᱯᱞᱤᱴ ᱠᱟᱛᱮ ᱯᱟᱨᱥᱮᱱᱴᱮᱡᱽ ᱦᱚᱸ ᱢᱮᱱᱟᱜ ᱛᱟᱠᱚᱣᱟ, ᱰᱤᱮᱞᱮᱰ ᱦᱚᱸᱠᱚ ᱠᱚᱢᱯᱞᱤᱴ ᱠᱟᱫᱟ, ᱟᱨ ᱦᱚᱭᱛᱳ ᱚᱲᱟᱜ ᱨᱮᱜᱮ ᱠᱚ ᱛᱟᱦᱮᱱ ᱠᱟᱱᱟ, ᱱᱚᱣᱟ ᱪᱟᱹᱠᱨᱤ ᱨᱮ ᱵᱟᱠᱚ ᱤᱱᱵᱷᱚᱞᱵᱷ ᱠᱟᱱᱟ, ᱩᱱᱠᱩ ᱦᱚᱸᱧ ᱢᱮᱱᱟ ᱱᱤᱭᱟᱹ ᱫᱷᱟᱣ ᱫᱚ ᱤᱱᱵᱷᱚᱞᱵᱷᱚᱜ ᱨᱮᱭᱟᱜ ᱟᱹᱰᱤ ᱡᱟᱹᱨᱩᱲ ᱢᱮᱱᱟᱜᱼᱟ, ᱠᱳᱪᱤᱝ ᱦᱚᱸ ᱦᱟᱛᱟᱣ ᱨᱮᱭᱟᱜ ᱡᱟᱹᱨᱩᱲ ᱢᱮᱱᱟᱜᱼᱟ᱾ ᱱᱤᱭᱟᱹ ᱫᱚᱢ ᱥᱯᱮᱥᱟᱞ ᱴᱮᱴ ᱚᱞ ᱨᱮᱭᱟᱜ ᱡᱟᱹᱨᱩᱲ ᱢᱮᱱᱟᱜᱼᱟ᱾ ᱱᱚᱣᱟ ᱠᱟᱨᱚᱱ ᱛᱮᱜᱮ ᱱᱤᱭᱟᱹ ᱫᱚᱢᱟᱜ ᱚᱠᱟᱴᱟᱜ ᱵᱟᱡᱮᱴ ᱥᱮᱥᱚᱱ ᱨᱮ ᱵᱟᱡᱮᱴ ᱥᱟᱵᱢᱤᱴᱚᱜ ᱠᱟᱱ, ᱚᱱᱟ ᱵᱟᱡᱮᱴ ᱥᱮᱥᱚᱱ ᱨᱮᱠᱚ ᱢᱮᱱ ᱠᱮᱫᱟ ᱡᱮ 40,000 ᱱᱤᱵᱚᱱᱩᱣᱟ ᱪᱟᱹᱠᱨᱤ ᱠᱚ ᱧᱟᱢᱟ᱾ ᱚᱱᱟ ᱪᱟᱹᱠᱨᱤ ᱠᱚ ᱢᱩᱫᱽᱨᱮ ᱱᱚᱣᱟ ᱴᱤᱪᱤᱝ ᱞᱟᱭᱤᱱ ᱨᱮᱭᱟᱜ ᱦᱚᱸ ᱥᱮ ᱮᱰᱩᱠᱮᱥᱚᱱ ᱞᱟᱭᱤᱱ ᱨᱮᱭᱟᱜ ᱦᱚᱸ ᱪᱟᱹᱠᱨᱤ ᱨᱮᱭᱟᱜ ᱵᱮᱵᱚᱥᱛᱷᱟ ᱚᱱᱟ ᱨᱮ ᱢᱮᱱᱟᱜᱼᱟ᱾ ᱛᱚ ᱚᱱᱟ ᱠᱷᱟᱹᱛᱤᱨ ᱛᱮᱵᱚᱱ ᱟᱸᱥ ᱫᱟᱲᱮᱭᱟᱜᱼᱟ ᱡᱮ ᱡᱚᱛᱷᱮᱥᱴᱚ ᱱᱤᱭᱟᱹ ᱫᱚᱢᱟᱜ ᱚᱯᱚᱨᱪᱩᱱᱤᱴᱤ ᱠᱚ ᱢᱮᱱᱟᱜᱼᱟ, ᱥᱩᱵᱤᱫᱷᱟ ᱠᱚ ᱢᱮᱱᱟᱜᱼᱟ, ᱟᱨ ᱟᱸᱥ ᱦᱚᱸᱵᱚᱱ ᱫᱚᱦᱚ ᱫᱟᱲᱮᱭᱟᱜᱼᱟ᱾ ᱚᱱᱟ ᱠᱷᱟᱹᱛᱤᱨ ᱛᱮ ᱥᱟᱱᱛᱟᱞᱤ ᱢᱟᱦᱟᱥᱚᱭ ᱛᱤᱱᱟᱹᱜ ᱢᱮᱱᱟᱜ ᱯᱮᱭᱟ, ᱩᱱᱠᱩ ᱦᱚᱸ ᱡᱮᱢᱚᱱ ᱠᱚ ᱮᱯᱞᱟᱭ᱾ ᱤᱱᱟᱹ ᱠᱟᱛᱮ ᱯᱨᱟᱭᱵᱷᱮᱴ ᱠᱚᱨᱮ ᱥᱮ ᱵᱷᱮᱱᱪᱟᱨ ᱠᱚᱨᱮ ᱛᱤᱱᱟᱹᱜ ᱢᱮᱱᱟᱜ ᱯᱮᱭᱟ, ᱩᱱᱠᱩ ᱡᱮᱢᱚᱱ ᱵᱚᱱ ᱮᱯᱞᱟᱭ ᱞᱟᱹᱜᱤᱫ ᱵᱚᱱ ᱠᱩᱨᱩᱢᱩᱴᱩᱭᱟ᱾ ᱟᱨ ᱚᱠᱚᱭ ᱠᱚᱫᱚ ᱜᱨᱮᱡᱩᱭᱮᱥᱚᱱ ᱠᱚᱢᱯᱞᱤᱴ ᱠᱟᱛᱮ ᱥᱮ ᱦᱟᱭᱟᱨ ᱥᱮᱠᱮᱱᱰᱟᱨᱤ ᱠᱚᱢᱯᱞᱤᱴ ᱠᱟᱛᱮ ᱰᱤᱮᱞᱮᱰ ᱦᱮᱱᱟᱜ ᱛᱟᱠᱚᱣᱟ ᱥᱮ ᱵᱤᱮᱰ ᱦᱮᱱᱟᱜ ᱛᱟᱠᱚᱣᱟ, ᱩᱱᱠᱩ ᱦᱚᱸ ᱡᱮᱢᱚᱱ ᱵᱚᱱ ᱮᱯᱞᱟᱭ ᱢᱟ᱾ ᱛᱚ ᱱᱤᱭᱟᱹ ᱚᱠᱛᱮ ᱨᱮ ᱡᱮᱦᱮᱛᱩ ᱟᱵᱚ ᱡᱟᱹᱛ ᱟᱨ ᱥᱚᱢᱟᱡᱽ ᱯᱷᱮᱨᱟᱣ ᱵᱚᱱ ᱜᱚᱴᱟᱭᱮᱫ ᱠᱟᱱᱟ, ᱡᱟᱹᱛ ᱟᱨ ᱥᱚᱢᱟᱡᱽ ᱵᱚᱫᱚᱞ ᱨᱮᱭᱟᱜ ᱵᱚᱱ ᱜᱚᱴᱟᱭᱮᱫ ᱠᱟᱱᱟ, ᱮᱠᱮᱱ ᱟᱵᱚᱣᱟᱜ ᱚᱠᱟᱴᱟᱜ ᱥᱟᱢᱟᱡᱤᱠ ᱵᱮᱵᱚᱥᱛᱷᱟ ᱢᱮᱱᱟᱜ, ᱚᱱᱟ ᱥᱮᱫ ᱛᱮ ᱯᱷᱮᱨᱟᱣ ᱥᱮ ᱵᱚᱫᱚᱞ ᱫᱚ ᱥᱚᱢᱵᱷᱚᱵ ᱫᱚ ᱵᱟᱝ ᱠᱟᱱᱟ᱾ ᱤᱱᱟᱹ ᱠᱟᱛᱮ ᱟᱵᱚ ᱱᱚᱣᱟ ᱥᱳᱥᱟᱭᱴᱤ ᱨᱮᱭᱟᱜ ᱪᱤᱱᱛᱟᱹ ᱫᱷᱚᱨᱚᱱ, ᱛᱟᱦᱮᱱ ᱛᱟᱯᱟᱦᱮᱱ, ᱦᱩᱫᱤᱥ ᱢᱩᱫᱤᱥ ᱯᱷᱮᱨᱟᱣ ᱨᱮᱭᱟᱜ ᱢᱤᱫᱴᱮᱱ ᱯᱷᱟᱭᱱᱟᱱᱥᱤᱭᱟᱞ ᱥᱴᱮᱴᱟᱥ ᱦᱚᱸ ᱟᱹᱰᱤ ᱤᱢᱯᱚᱨᱴᱮᱱᱴ ᱡᱤᱱᱤᱥ ᱠᱟᱱᱟ᱾ ᱟᱨ ᱡᱮᱦᱮᱛᱩ ᱱᱚᱣᱟ ᱠᱚᱨᱮ ᱵᱟᱵᱚᱱ ᱤᱱᱵᱷᱚᱞᱵᱷ ᱞᱮᱠᱚ ᱠᱷᱟᱱ, ᱟᱵᱚᱨᱮᱱ ᱡᱩᱣᱟᱹᱱ ᱠᱚ ᱱᱚᱣᱟ ᱠᱚᱨᱮ, ᱯᱟᱹᱴᱷᱩᱣᱟᱹ ᱠᱚᱲᱟ ᱠᱩᱲᱤ ᱠᱚ ᱵᱟᱵᱚᱱ ᱤᱱᱵᱷᱚᱞᱵᱷ ᱞᱮᱠᱚ ᱠᱷᱟᱱ, ᱩᱱᱠᱩ ᱟᱥᱛᱮ ᱟᱥᱛᱮ ᱛᱮ ᱛᱟᱭᱚᱢ ᱫᱟᱨᱟᱢ ᱫᱤᱱ ᱨᱮ ᱪᱟᱹᱠᱨᱤ ᱩᱰᱩᱠᱚᱜᱼᱟ ᱵᱟᱝ ᱩᱰᱩᱠᱚᱜᱼᱟ, ᱱᱚᱝᱠᱟᱱ ᱥᱩᱵᱤᱫᱷᱟ ᱠᱚ ᱧᱟᱢᱟ ᱵᱟᱠᱚ ᱧᱟᱢᱟ, ᱱᱩᱠᱩ ᱠᱚᱜᱮ ᱦᱟᱸᱜ ᱟᱵᱚᱣᱟᱜ ᱠᱟᱹᱢᱤ ᱫᱤᱥᱚᱢ ᱠᱚ ᱪᱟᱞᱟᱜᱼᱟ᱾ ᱟᱨ ᱤᱱᱨᱮ ᱟᱵᱚᱣᱟᱜ ᱥᱳᱥᱟᱭᱴᱤ ᱨᱮ ᱥᱴᱮᱴᱟᱥ ᱢᱚᱡᱽ ᱨᱮᱭᱟᱜ ᱜᱟᱯᱟᱞᱢᱟᱨᱟᱣ ᱠᱟᱛᱮ ᱫᱚ ᱞᱟᱵᱷᱟᱞᱟᱵᱷ ᱫᱚ ᱤᱠᱷᱟᱹᱱ ᱵᱟᱝ ᱦᱩᱭᱩᱜ ᱛᱟᱵᱚᱱᱟ᱾ ᱚᱱᱟ ᱠᱷᱟᱹᱛᱤᱨ ᱛᱮ ᱛᱤᱦᱤᱧ ᱢᱟᱦᱟᱥᱚᱭ ᱥᱚᱢᱟᱡᱽ, ᱪᱮᱪᱮᱫᱟᱹᱭ ᱥᱚᱢᱟᱡᱽ, ᱜᱚᱵᱷᱢᱮᱱᱴ ᱮᱢᱯᱞᱚᱭᱤ ᱥᱚᱢᱟᱡᱽ, ᱢᱟᱹᱡᱷᱤ ᱵᱮᱵᱚᱥᱛᱷᱟ ᱨᱮᱱ ᱥᱚᱢᱟᱡᱽ ᱟᱨ ᱳᱵᱷᱟᱨᱚᱞ ᱟᱵᱚᱣᱟᱜ ᱥᱚᱢᱟᱡᱽ ᱥᱮ ᱥᱴᱩᱰᱮᱱᱴ ᱥᱚᱢᱟᱡᱽ, ᱡᱚᱛᱚ ᱠᱚ ᱪᱤᱱᱛᱟᱹᱭ ᱨᱮᱭᱟᱜ ᱚᱠᱛᱮ ᱦᱮᱡ ᱠᱟᱱᱟ, ᱦᱩᱫᱤᱥ ᱨᱮᱭᱟᱜ ᱚᱠᱛᱮ ᱦᱮᱡ ᱠᱟᱱᱟ ᱡᱮ ᱚᱠᱚᱭ ᱛᱤᱱᱟᱹᱜ ᱜᱟᱱ ᱥᱚᱢᱯᱚᱛᱤ ᱢᱮᱱᱟᱜ ᱠᱚ ᱛᱟᱵᱚᱱ, ᱛᱤᱱᱟᱹᱜ ᱜᱟᱱ ᱦᱤᱭᱩᱢᱮᱱ ᱥᱮ ᱢᱮᱱ ᱯᱟᱣᱟᱨ ᱟᱵᱚ ᱴᱷᱮᱱ ᱢᱮᱱᱟᱜ, ᱚᱱᱟ ᱢᱮᱱ ᱯᱟᱣᱟᱨ ᱛᱮᱦᱮᱧ ᱟᱵᱚ ᱯᱨᱚᱯᱟᱨᱞᱤ ᱤᱭᱩᱴᱤᱞᱟᱭᱤᱡᱽ ᱞᱟᱹᱜᱤᱫ ᱵᱚᱱ ᱠᱩᱨᱩᱢᱩᱴᱩᱭᱟ᱾ ᱩᱱᱠᱩ ᱵᱚᱱ ᱜᱚᱲᱚ ᱟᱠᱚᱣᱟ, ᱩᱱᱠᱩ ᱥᱟᱦᱚᱥ ᱵᱚᱱ ᱮᱢᱟ ᱠᱚᱣᱟ, ᱫᱤᱞ ᱵᱚᱱ ᱮᱢᱟ ᱠᱚᱣᱟ ᱡᱮ ᱩᱱᱠᱩ ᱠᱚ ᱦᱩᱫᱤᱥᱮᱫ ᱠᱟᱱ ᱤᱧ ᱱᱤᱭᱟᱹ ᱫᱚᱢ ᱚᱞ ᱠᱟᱛᱮ ᱦᱚᱸ ᱡᱟᱦᱟᱱ ᱞᱟᱵᱷᱟᱞᱟᱵᱷ ᱵᱟᱝ ᱦᱩᱭᱩᱜ ᱛᱤᱧᱟᱹ, ᱩᱱᱤ ᱟᱵᱚ ᱩᱛᱥᱟᱦᱚ ᱵᱚᱱ ᱮᱢᱟᱭᱟ, ᱯᱨᱮᱨᱚᱱᱟ ᱵᱚᱱ ᱮᱢᱟᱭᱟ, ᱩᱫᱽᱜᱟᱹᱣ ᱮᱭᱟ ᱵᱚᱱ ᱡᱮ ᱥᱟᱹᱨᱤᱜᱮ ᱡᱩᱫᱤ ᱦᱮ ᱟᱢ ᱟᱞᱮ ᱦᱚᱸᱞᱮ ᱜᱚᱲᱚᱣᱟᱢ ᱠᱟᱱᱟ, ᱥᱚᱢᱟᱡᱽ ᱮ ᱜᱚᱲᱚᱣᱟᱢ ᱠᱟᱱᱟ, ᱡᱟᱹᱛ ᱮ ᱜᱚᱲᱚᱣᱟᱢ ᱠᱟᱱᱟ, ᱯᱩᱨᱟᱹ ᱡᱩᱵᱚ ᱥᱟᱢ ᱠᱚ ᱜᱚᱲᱚᱣᱟᱢ ᱠᱟᱱᱟ, ᱟᱢ ᱞᱟᱦᱟᱜ ᱢᱮ, ᱫᱤᱞ ᱦᱟᱛᱟᱣ ᱢᱮ᱾ ᱠᱟᱨᱚᱱ ᱟᱵᱚ ᱜᱮ ᱚᱱᱠᱟᱱ ᱡᱟᱹᱛ ᱠᱟᱱᱟ ᱵᱚᱱ, ᱚᱠᱚᱭ ᱡᱟᱹᱛ ᱫᱚ ᱡᱟᱦᱟᱸ ᱮᱴᱟᱜ ᱮᱴᱟᱜ ᱛᱤᱱᱟᱹᱜ ᱞᱮᱝᱜᱩᱭᱮᱡᱽ ᱢᱮᱱᱟᱜ, ᱡᱚᱛᱚ ᱞᱮᱝᱜᱩᱭᱮᱡᱽ ᱛᱮ ᱯᱟᱲᱦᱟᱣ ᱫᱟᱲᱮᱭᱟᱜ ᱡᱟᱹᱛ ᱠᱚ ᱠᱟᱱᱟ ᱵᱚᱱ᱾ ᱚᱱᱟ ᱦᱤᱥᱟᱹᱵ ᱛᱮ ᱟᱵᱚ ᱴᱷᱮᱱ ᱡᱚᱛᱷᱮᱥᱴᱚ ᱮᱱᱟᱨᱡᱤ ᱢᱮᱱᱟᱜᱼᱟ, ᱡᱚᱛᱷᱮᱥᱴᱚ ᱯᱚᱴᱮᱱᱥᱤᱭᱟᱞ ᱢᱮᱱᱟᱜᱼᱟ, ᱡᱚᱛᱷᱮᱥᱴᱚ ᱠᱣᱟᱞᱤᱴᱤ ᱢᱮᱱᱟᱜᱼᱟ᱾ ᱚᱱᱟ ᱠᱣᱟᱞᱤᱴᱤ ᱱᱤᱭᱟᱹ ᱠᱚ ᱫᱤᱱ ᱟᱵᱚ ᱤᱭᱩᱴᱤᱞᱟᱭᱤᱡᱽ ᱨᱮᱭᱟᱜ ᱟᱹᱰᱤ ᱡᱟᱹᱨᱩᱲ ᱢᱮᱱᱟᱜᱼᱟ᱾ ᱚᱱᱟ ᱠᱷᱟᱹᱛᱤᱨ ᱛᱮ ᱱᱤᱭᱟᱹ ᱚᱠᱛᱮ ᱨᱮ ᱛᱮᱦᱮᱧ ᱦᱟᱵᱽᱨᱩᱵᱤᱞ ᱟᱥᱩ ᱚᱯᱷᱤᱥ ᱨᱮ ᱯᱷᱨᱤ ᱠᱳᱪᱤᱝ ᱥᱴᱟᱨᱴᱚᱜ ᱞᱟᱹᱜᱤᱫᱚᱜ ᱠᱟᱱᱟ᱾ ᱤᱱᱟᱹ ᱥᱟᱶ ᱥᱟᱶᱛᱮ ᱡᱩᱫᱤ ᱦᱮ ᱟᱵᱚᱨᱮᱱ ᱠᱮᱱᱰᱤᱰᱮᱴᱥ ᱠᱚ ᱰᱷᱮᱨᱚᱜᱼᱟ ᱟᱨ ᱟᱵᱚ ᱡᱚᱛᱚ ᱦᱚᱲ ᱵᱚᱱ ᱥᱚᱡᱟᱜᱚᱜᱼᱟ, ᱵᱩᱡᱷᱟᱹᱣ ᱧᱟᱢᱟᱵᱚᱱ ᱡᱮ ᱥᱟᱹᱨᱤᱜᱮ ᱢᱤᱫᱴᱮᱱ ᱩᱯᱟᱹᱭ ᱢᱮᱱᱟᱜᱼᱟ ᱟᱞᱮ ᱪᱟᱹᱠᱨᱤ ᱱᱚᱠᱨᱤ ᱪᱟᱹᱠᱨᱤ ᱨᱮ ᱵᱚᱞᱚᱜ ᱨᱮᱭᱟᱜ, ᱡᱮ ᱱᱚᱣᱟ ᱥᱯᱮᱥᱟᱞ ᱴᱮᱴ ᱥᱮᱫ ᱞᱮᱠᱟᱛᱮ ᱟᱞᱮᱨᱮᱱ ᱪᱟᱹᱠᱨᱤ ᱦᱳᱞᱰᱟᱨ ᱞᱮ ᱡᱟᱹᱥᱛᱤ ᱫᱟᱲᱮᱭᱟᱠᱚᱣᱟ᱾ ᱚᱱᱟ ᱠᱷᱟᱹᱛᱤᱨ ᱛᱮ ᱵᱟᱠᱥᱟ ᱨᱮᱦᱚᱸ ᱟᱵᱚ ᱵᱚᱱ ᱦᱩᱭ ᱦᱚᱪᱚ ᱫᱟᱲᱮᱭᱟᱜᱼᱟ, ᱩᱫᱟᱞᱜᱩᱲᱤ ᱨᱮᱦᱚᱸ ᱟᱵᱚ ᱵᱚᱱ ᱦᱩᱭ ᱦᱚᱪᱚ ᱫᱟᱲᱮᱭᱟᱜᱼᱟ᱾ ᱤᱧᱟᱹᱜ ᱤᱱᱴᱟᱨᱱᱮᱴ ᱤᱧ ᱵᱟᱰᱟᱭᱮᱫ ᱠᱟᱱ, ᱵᱟᱠᱥᱟ ᱨᱮᱦᱚᱸ ᱡᱚᱛᱷᱮᱥᱴᱚ ᱚᱠᱚᱭ ᱠᱚ ᱴᱮᱴ ᱠᱚ ᱠᱞᱤᱭᱟᱨ ᱠᱟᱜ, ᱚᱠᱚᱭ ᱠᱚᱠᱚ ᱢᱟᱦᱟᱥᱚᱭ ᱠᱟᱱ, ᱩᱱᱠᱩ ᱦᱚᱸ ᱢᱤᱫᱴᱮᱡ ᱤᱪᱪᱷᱟ ᱢᱮᱱᱟᱜ ᱛᱟᱠᱚᱣᱟ ᱥᱮ ᱥᱟᱱᱟᱭᱮᱫ ᱠᱚᱣᱟ ᱡᱮ ᱟᱞᱮᱭᱟᱜ ᱵᱟᱠᱥᱟ ᱰᱤᱥᱴᱨᱤᱠᱴ ᱠᱷᱚᱱ ᱡᱮᱢᱚᱱ ᱠᱚ ᱨᱟᱠᱟᱵᱚᱜ, ᱩᱫᱟᱞᱜᱩᱲᱤ ᱨᱮᱦᱚᱸ ᱚᱱᱠᱟ ᱜᱮ᱾ ᱛᱚ ᱠᱚᱠᱲᱟᱡᱷᱟᱲ ᱢᱤᱞᱟᱹᱣ ᱠᱟᱛᱮ ᱢᱟ ᱱᱚᱰᱮ ᱟᱵᱚ ᱵᱚᱱ ᱥᱴᱟᱨᱴ ᱠᱟᱜ ᱜᱮᱭᱟ᱾ ᱛᱚ ᱱᱚᱝᱠᱟᱛᱮ ᱡᱟᱹᱨᱩᱲ ᱜᱮ ᱟᱵᱚ ᱢᱤᱫᱴᱮᱱ ᱯᱷᱮᱨᱟᱣ, ᱢᱤᱫᱴᱮᱱ ᱵᱚᱫᱚᱞ ᱵᱚᱱ ᱟᱹᱜᱩ ᱫᱟᱲᱮᱭᱟᱜᱼᱟ᱾ ᱟᱨ ᱱᱚᱣᱟ ᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱚᱱᱮ ᱡᱚᱝᱟᱜ ᱠᱟᱱᱟ ᱡᱮ ᱢᱤᱫᱴᱮᱱ ᱥᱤᱵᱟᱹᱲ ᱟᱨ ᱥᱟᱱᱛᱷᱟᱣ ᱠᱷᱚᱱ ᱩᱫᱽᱫᱷᱟᱨᱚᱜ ᱞᱟᱹᱜᱤᱫ, ᱵᱟᱧᱪᱟᱜ ᱞᱟᱹᱜᱤᱫ ᱫᱚ ᱱᱚᱣᱟ ᱢᱤᱫᱴᱮᱱ ᱥᱟᱹᱦᱤ ᱩᱯᱟᱹᱭ ᱠᱟᱱᱟ᱾ ᱚᱱᱟ ᱠᱷᱟᱹᱛᱤᱨ ᱛᱮ ᱫᱮᱞᱟ ᱥᱚᱢᱚᱭ ᱢᱮᱱᱟᱜ ᱨᱮ ᱥᱟᱱᱟᱢ ᱠᱮᱱᱰᱤᱰᱮᱴᱥ ᱠᱚ ᱚᱠᱚᱭ ᱵᱚᱱ ᱮᱞᱤᱡᱤᱵᱮᱞ ᱜᱮ, ᱩᱱᱠᱩ ᱡᱮᱢᱚᱱ ᱵᱚᱱ ᱮᱯᱞᱟᱭ, ᱟᱨ ᱮᱯᱞᱟᱭ ᱥᱮᱫ ᱞᱮᱠᱟᱛᱮ ᱟᱵᱚᱣᱟᱜ ᱥᱚᱢᱟᱡᱽ ᱨᱮ, ᱡᱟᱹᱛ ᱨᱮ ᱢᱤᱫᱴᱮᱱ ᱱᱟᱣᱟ ᱯᱷᱮᱨᱟᱣ ᱨᱮᱱᱟᱜ ᱟᱹᱜᱩ ᱥᱮᱫ ᱞᱮᱠᱟᱛᱮ ᱫᱤᱥᱚᱢ ᱞᱟᱹᱜᱤᱫ ᱦᱚᱸ ᱟᱵᱚ ᱱᱚᱢᱩᱱᱟ ᱡᱮᱢᱚᱱ ᱵᱚᱱ ᱦᱩᱭᱩᱜ᱾ ᱱᱤᱭᱟᱹ ᱜᱮ, ᱡᱚᱦᱟᱨ᱾